ᱦᱮᱞᱳ ᱜᱟᱭᱮᱥ, ᱜᱩᱰ ᱢᱚᱨᱱᱤᱝ, ᱥᱟᱹᱜᱩᱱ ᱥᱮᱛᱟᱜ᱾ ᱟᱹᱰᱤ ᱨᱟᱹᱥᱠᱟᱹ ᱠᱟᱛᱮ ᱞᱟᱹᱭ ᱨᱮᱱᱟᱜ ᱪᱮᱫ ᱦᱚᱸ ᱵᱟᱹᱱᱩᱜᱼᱟ᱾ ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱫᱤᱫᱤ ᱛᱮᱦᱮᱧ ᱮ ᱪᱟᱞᱟᱣ ᱮᱱᱟᱭ ᱠᱳᱞᱠᱟᱛᱟ ᱠᱟᱹᱢᱤ ᱵᱚᱛᱚᱨ ᱛᱮ, ᱚᱵভিᱭᱟᱥᱞᱤ᱾ ᱛᱚ ᱡᱟᱠ ᱜᱮ, ᱛᱮᱦᱮᱧ ᱫᱚ ᱤᱧ ᱮᱠᱞᱟ ᱛᱮ ᱠᱟᱹᱢᱤ ᱞᱟᱜᱟᱣ ᱤᱧᱟ᱾ ᱟᱨ ᱦᱩᱭᱩᱜ ᱠᱟᱱᱟ, ᱱᱤᱛᱚᱜ ᱦᱟᱥᱟ ᱞᱟᱜᱟᱜᱼᱟ, ᱯᱨᱚᱪᱩᱨ ᱱᱚᱝᱨᱟ ᱟᱠᱟᱱ ᱛᱟᱞᱮᱭᱟ ᱚᱲᱟᱜ ᱠᱚ᱾ ᱟᱨ ᱡᱮᱦᱮᱛᱩ ᱟᱢᱵᱟᱵᱚᱛᱤ ᱥᱩᱨ ᱨᱮ, ᱚᱱᱟ ᱦᱚᱛᱮᱡ ᱛᱮ ᱚᱲᱟᱜ ᱠᱚ ᱥᱟᱯᱷᱟᱭ ᱦᱩᱭᱩᱜ ᱠᱟᱱᱟ᱾ ᱟᱨ ᱦᱩᱭᱩᱜ ᱠᱟᱱᱟ, ᱱᱚᱜᱼᱚᱭ ᱛᱟᱭᱚᱢ ᱫᱷᱟᱨᱮ, ᱚᱱᱟ ᱫᱷᱟᱨᱮ ᱯᱮ ᱧᱮᱞ ᱫᱟᱲᱮᱭᱟᱜ ᱠᱟᱱᱟ, ᱦᱟᱥᱟ ᱠᱚᱧ ᱞᱚᱦᱚᱫ ᱠᱟᱫᱟ᱾ ᱚᱱᱟ ᱠᱚ ᱦᱟᱥᱟ ᱞᱟᱜᱟᱜᱼᱟ᱾ ᱡᱩᱫᱤ ᱤᱧ ᱫᱚ ᱩᱱᱟᱹᱜ ᱵᱷᱟᱜᱮ ᱴᱷᱤᱠ ᱫᱚ ᱦᱟᱥᱟ ᱠᱚᱦᱚᱸ ᱵᱟᱹᱧ ᱵᱟᱲᱟᱭᱟ, ᱟᱨ ᱩᱱᱟᱹᱜ ᱵᱷᱟᱜᱮ ᱴᱷᱤᱠ ᱠᱟᱹᱢᱤ ᱠᱚᱦᱚᱸ ᱵᱟᱹᱧ ᱵᱟᱲᱟᱭᱟ, ᱛᱚ ᱪᱮᱥᱴᱟᱭᱮᱫᱟᱹᱧ᱾ ᱢᱟ ᱡᱮᱦᱮᱛᱩ ᱠᱟᱹᱴᱤᱡ ᱢᱟᱱᱮ ᱪᱮᱫ ᱤᱧ ᱞᱟᱹᱭᱟ, ᱚᱥᱩᱥᱛᱷᱚ ᱜᱮᱭᱟᱭ, ᱛᱚ ᱚᱱᱟᱛᱮ ᱩᱱᱤ ᱫᱚ ᱠᱷᱩᱵ ᱮᱠᱴᱟ ᱠᱟᱹᱢᱤ ᱵᱟᱝ, ᱛᱚᱵᱩ ᱠᱟᱹᱢᱤ ᱠᱟᱱ ᱜᱮᱭᱟᱭ, ᱠᱟᱨᱚᱱ ᱡᱮᱦᱮᱛᱩ ᱤᱧ ᱵᱟᱹᱧ ᱫᱟᱲᱮᱭᱟᱜ ᱠᱟᱱᱟ, ᱜᱚᱲᱚ ᱛᱚ ᱞᱟᱜᱟᱣ ᱠᱟᱱ ᱜᱮᱭᱟ ᱥᱮ᱾ ᱛᱚ ᱡᱟᱠ ᱜᱮ, ᱚᱱᱠᱟ ᱯᱷᱟᱴᱟ ᱪᱷᱟᱲᱟ ᱡᱟᱢᱟ ᱠᱚ ᱟᱛᱮ ᱦᱚᱨᱚᱜ ᱠᱟᱛᱮ ᱤᱧ ᱫᱷᱩᱨᱟᱹᱜ ᱠᱟᱹᱱᱟᱹᱧ ᱠᱟᱹᱢᱤ᱾ ᱛᱚ ᱪᱚᱞᱚ, ᱢᱟᱲᱟᱝ ᱦᱟᱥᱟ ᱥᱤᱯᱤ ᱦᱩᱭᱩᱜᱼᱟ, ᱛᱟᱨᱯᱚᱨᱮ ᱦᱚᱸ ᱱᱚᱣᱟ ᱫᱚ ᱜᱚᱲᱟ ᱨᱤᱧ ᱫᱩᱲᱩᱵ ᱠᱟᱱᱟ, ᱚᱸᱰᱮ ᱰᱟᱝᱨᱤ ᱜᱚᱲᱟ ᱛᱟᱞᱮ᱾ ᱛᱚ ᱴᱷᱤᱠ ᱜᱮᱭᱟ, ᱛᱟᱦᱚᱞᱮ ᱥᱮᱛᱟᱜ ᱨᱮ ᱚᱸᱰᱮ ᱠᱟᱹᱴᱤᱡ ᱪᱟᱞᱟᱝ ᱦᱟᱥᱟᱧ ᱯᱮᱨᱮᱡ ᱠᱮᱫᱟ, ᱡᱮᱦᱮᱛᱩ ᱠᱟᱹᱴᱤᱡ ᱢᱟᱱᱮ ᱯᱮᱨᱮᱡ ᱦᱩᱭ ᱠᱟᱱ ᱛᱟᱦᱮᱸ ᱫᱚ ᱢᱟᱲᱟᱝ ᱨᱮᱜᱮ, ᱠᱤᱱᱛᱩ ᱠᱟᱹᱴᱤᱡ ᱢᱟᱱᱮ ᱚᱱᱠᱟ ᱜᱟᱰᱟ ᱛᱟᱦᱮᱸ ᱠᱟᱱᱟ, ᱛᱚ ᱚᱸᱰᱮ ᱠᱟᱹᱴᱤᱡ ᱦᱟᱥᱟᱧ ᱯᱮᱨᱮᱡ ᱠᱮᱫᱟ᱾ ᱟᱨ ᱫᱤᱭᱮ ᱯᱚᱨ ᱚᱱᱟ ᱠᱚ ᱦᱟᱥᱟ ᱦᱩᱭᱩᱜᱼᱟ᱾ ᱟᱹᱰᱤ ᱫᱤᱱ ᱠᱷᱚᱱᱟᱜ ᱱᱚᱝᱠᱟ ᱜᱮ ᱧᱩᱨᱦᱩ ᱢᱮᱱᱟᱜᱼᱟ᱾ ᱟᱨ ᱱᱚᱜᱼᱚᱭ ᱱᱚᱣᱟ ᱫᱷᱟᱨᱮ ᱯᱤᱸᱰᱟᱹ ᱠᱚᱢᱯᱞᱤᱴ, ᱱᱚᱣᱟ ᱦᱚᱞᱟᱧ ᱦᱟᱥᱟ ᱟᱠᱟᱫ ᱛᱟᱦᱮᱸᱜ ᱤᱧ᱾ ᱛᱚ ᱛᱮᱦᱮᱧ ᱱᱚᱣᱟ ᱠᱚᱨᱮ ᱜᱚᱴᱟ ᱦᱟᱥᱟ ᱦᱩᱭᱩᱜᱼᱟ᱾ ᱵᱟᱹᱧ ᱵᱟᱲᱟᱭᱟ ᱱᱚᱛᱮ ᱫᱚᱧ ᱦᱟᱥᱟ ᱫᱟᱲᱮᱭᱟᱜᱼᱟ ᱥᱮ ᱵᱟᱝᱟ᱾ ᱛᱚ ᱛᱚᱵᱩ ᱟᱨ ᱚᱲᱟᱜ ᱨᱮᱱᱟᱜ ᱚᱵᱚᱥᱛᱷᱟ ᱯᱮ ᱧᱮᱞᱮᱫ ᱜᱮᱭᱟ, ᱠᱷᱩᱵ ᱵᱟᱡᱮ᱾ ᱟᱨ ᱦᱩᱭᱩᱜ ᱠᱟᱱᱟ, ᱪᱮᱫ ᱤᱧ ᱞᱟᱹᱭᱟ, ᱪᱚᱞᱚ ᱟᱛᱳ ᱦᱩᱭ ᱞᱮᱱ ᱜᱮ᱾ ᱟᱨ ᱮᱠᱷᱚᱱ ᱟᱨᱚ ᱠᱩᱞᱦᱤ ᱫᱷᱟᱨᱮ ᱢᱮᱱᱟᱜ ᱜᱮᱭᱟ, ᱠᱩᱞᱦᱤ ᱫᱷᱟᱨᱮ ᱞᱮ ᱵᱟᱹᱲᱤᱡ ᱠᱟᱫᱟ, ᱚᱱᱟ ᱦᱚᱸᱧ ᱩᱫᱩᱜ ᱟᱯᱮᱭᱟᱹᱧ ᱢᱤᱫ ᱫᱤᱱᱚᱜ᱾ ᱠᱩᱞᱦᱤ ᱫᱷᱟᱨᱮ ᱵᱟᱹᱲᱤᱡ ᱠᱟᱫᱟᱞᱮ ᱯᱩᱨᱟᱹ, ᱚᱱᱟ ᱠᱚ ᱦᱟᱸᱜ ᱠᱟᱹᱴᱤᱡ ᱜᱟᱹᱰᱤ ᱫᱚᱦᱚ ᱞᱟᱹᱜᱤᱫ ᱡᱟᱭᱜᱟ ᱡᱩᱛ ᱦᱩᱭᱩᱜᱼᱟ᱾ ᱫᱤᱭᱮ ᱯᱚᱨ ᱵᱩᱥᱩᱵ ᱛᱮ ᱦᱟᱸᱜ ᱪᱮᱛᱟᱱ ᱨᱟᱠᱟᱵ ᱦᱩᱭᱩᱜᱼᱟ᱾ ᱯᱚᱨᱮᱨ ᱵᱚᱪᱷᱚᱨ ᱠᱚ ᱞᱟᱹᱭ ᱫᱟᱠᱚ ᱚᱱᱟ ᱫᱷᱟᱨᱮ ᱚᱲᱟᱜ ᱵᱟᱹᱲᱤᱡ, ᱢᱟᱱᱮ ᱤᱴᱟᱹ ᱚᱲᱟᱜ ᱡᱩᱛ ᱟᱨᱠᱤ᱾ ᱛᱚ ᱚᱱᱟ ᱦᱚᱛᱮᱡ ᱛᱮ, ᱟᱨ ᱚᱱᱟ ᱦᱚᱛᱮᱡ ᱛᱮ ᱵᱷᱟᱜᱮ ᱴᱷᱤᱠ ᱫᱚ ᱱᱤᱭᱟᱹ ᱵᱟᱨ ᱫᱚ ᱵᱟᱞᱮ ᱡᱩᱛ ᱮᱫᱟ᱾ ᱛᱚ ᱵᱩᱥᱩᱵ ᱛᱮᱜᱮ ᱤᱭᱟᱹᱭᱟᱞᱮ, ᱫᱟᱞᱚᱵ ᱟᱞᱮ, ᱫᱮᱱ ᱟᱨ ᱪᱮᱫ ᱤᱧ ᱞᱟᱹᱭᱟ, ᱟᱫᱚ ᱥᱟᱯᱷᱟᱭ ᱦᱩᱭᱩᱜᱼᱟ᱾ ᱯᱨᱚᱪᱩᱨ ᱠᱟᱹᱢᱤ, ᱯᱨᱚᱪᱩᱨ᱾ ᱚ ᱦᱮᱸ, 7 ᱛᱟᱹᱨᱤᱠᱷ ᱦᱤᱞᱳᱜ ᱦᱩᱭᱩᱜ ᱠᱟᱱᱟ ᱟᱞᱮ ᱴᱷᱮᱱ ᱱᱚᱰᱮ ᱟᱢᱵᱟᱵᱚᱛᱤ ᱯᱟᱛᱟ ᱦᱩᱭᱩᱜᱼᱟ᱾ ᱱᱤᱭᱟᱹ ᱵᱟᱨ ᱫᱚ ᱠᱚᱞᱯᱚᱱᱟ ᱟᱨ ᱨᱳᱢᱤᱭᱳ ᱢᱤᱨᱤᱱᱫᱟ ᱠᱤᱱ ᱦᱤᱡᱩᱜ ᱠᱟᱱᱟ ᱠᱤᱱ, ᱦᱤᱡᱩᱜ ᱟᱠᱚ᱾ ᱛᱚ ᱡᱚᱛᱚ ᱦᱚᱲ ᱱᱮᱣᱛᱟᱭᱮᱫ ᱯᱮᱭᱟᱹᱧ, ᱦᱤᱡᱩᱜ ᱯᱮ᱾ ᱟᱨ ᱦᱩᱭᱩᱜ ᱠᱟᱱᱟ, ᱮᱠᱷᱚᱱ ᱚᱵᱫᱤ ᱠᱷᱚᱵᱚᱨ ᱵᱟᱝ ᱧᱟᱢ ᱠᱟᱱᱟ ᱦᱟᱸᱜ, ᱚᱠᱚᱭ ᱠᱚᱠᱚ ᱟᱹᱜᱩᱭᱮᱫ ᱠᱚᱣᱟ ᱠᱚ, ᱢᱚᱛᱞᱚᱵ ᱡᱟᱦᱟᱸ, ᱪᱮᱫ ᱤᱧ ᱞᱟᱹᱭᱟ, ᱮᱠᱪᱩᱭᱮᱞᱤ ᱱᱚᱣᱟ ᱨᱮᱱᱟᱜ ᱡᱟᱦᱟᱸ ᱩᱫᱽᱫᱮᱥᱥᱚ ᱟᱨᱠᱤ, ᱚᱱᱟ ᱞᱟᱹᱜᱤᱫ ᱚᱠᱚᱭ ᱠᱚ ᱟᱹᱜᱩᱭᱮᱫ ᱠᱚᱣᱟ ᱠᱚ, ᱚᱱᱟ ᱫᱚ ᱤᱧ ᱫᱚ ᱵᱟᱹᱧ ᱵᱟᱲᱟᱭᱟ᱾ ᱢᱟᱱᱮ ᱵᱩᱡᱽ ᱫᱟᱲᱮᱭᱟᱜ ᱠᱟᱱ ᱜᱮᱭᱟᱯᱮ ᱛᱤᱱᱟᱹᱜ ᱴᱟ, ᱪᱮᱫ ᱤᱧ ᱞᱟᱹᱭᱟ, ᱵᱷᱟᱜᱮ ᱦᱚᱲ ᱵᱟᱝ ᱠᱟᱹᱱᱟᱹᱧ ᱤᱧ ᱫᱚ᱾ ᱩᱞᱴᱟᱹ ᱯᱟᱞᱴᱟ ᱡᱤᱱᱤᱥ ᱫᱚᱧ ᱤᱭᱟᱹᱭ ᱫᱟᱹᱧ, ᱵᱟᱲᱟᱭᱟᱹᱧ, ᱟᱨ ᱵᱷᱟᱜᱮ ᱵᱷᱟᱜᱮ ᱡᱤᱱᱤᱥ ᱫᱚ ᱵᱟᱹᱧ ᱵᱟᱲᱟᱭᱟ᱾ ᱛᱚ ᱡᱟᱠ ᱜᱮ, ᱚᱱᱮ ᱢᱤᱫᱴᱟᱝ ᱰᱩᱞᱩ ᱰᱩᱝᱨᱤ ᱪᱮᱫᱠᱟᱭ ᱫᱟᱹᱲ ᱵᱟᱲᱟᱭ ᱠᱟᱱᱟ, ᱧᱮᱞ ᱞᱮᱯᱮ᱾ ᱦᱮᱭ, ᱦᱩᱥ, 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 ᱪᱚᱞᱚ᱾ ᱧᱮᱞ ᱠᱚᱢ ᱪᱮᱫᱠᱟᱭ ᱫᱟᱹᱲ ᱵᱟᱲᱟᱭᱮᱫᱟ᱾ ᱫᱚᱢᱮ ᱵᱤᱧ, ᱢᱟᱱᱮ ᱚᱱᱠᱟ ᱠᱚ ᱦᱤᱡᱩᱜ ᱟᱠᱚ, ᱡᱮᱦᱮᱛᱩ ᱱᱚᱛᱮ ᱯᱷᱟᱸᱠᱟ ᱜᱮᱭᱟ ᱛᱚ, ᱛᱚ ᱱᱚᱣᱟ ᱠᱚᱨᱮ ᱫᱚ ᱮᱠᱫᱚᱢ ᱪᱮᱫ ᱤᱧ ᱞᱟᱹᱭᱟ, ᱮᱵᱮᱞᱮᱵᱮᱞ ᱵᱤᱧ᱾ ᱛᱚ ᱪᱚᱞ, ᱟᱞᱮ ᱫᱚ ᱯᱳᱭᱞᱳ ᱫᱚ ᱞᱟᱹᱭᱟᱠᱚ ᱡᱟᱦᱟᱸ ᱯᱳᱭᱞᱳ ᱞᱮ ᱦᱟᱥᱟᱜ ᱠᱟᱱᱟ, ᱚᱱᱟ ᱫᱚᱠᱚ ᱞᱟᱹᱭᱟᱠᱚ ᱵᱟᱡᱟ᱾ ᱢᱟᱱᱮ ᱚᱱᱠᱟ, ᱚᱱᱟ ᱦᱚᱛᱮᱡ ᱛᱮ ᱱᱚᱜᱼᱚᱭ ᱦᱩᱲᱩ ᱡᱟᱦᱟᱸ ᱵᱟᱹᱱᱩᱜᱼᱟ, ᱚᱱᱟ ᱦᱩᱲᱩ ᱠᱚ ᱤᱭᱟᱹ ᱯᱮᱴᱮᱡ ᱠᱚ ᱟᱨᱠᱤ, ᱚᱱᱟ ᱯᱮᱴᱮᱡ ᱠᱚ ᱠᱟᱛᱮ ᱡᱟᱦᱟᱸ ᱱᱚᱣᱟ ᱯᱮᱴᱮᱡ ᱯᱚᱨᱮ ᱦᱟᱸᱜ ᱛᱟᱨᱯᱚᱨᱮ ᱞᱩᱵᱩᱜ ᱛᱮ, ᱫᱮᱱ ᱛᱟᱨᱯᱚᱨᱮ ᱜᱩᱨᱤᱡ ᱦᱟᱥᱟ, ᱛᱟᱨᱯᱚᱨᱮ ᱟᱨᱚ ᱟᱨᱟᱜ ᱛᱮ ᱪᱷᱚᱸᱪ ᱦᱩᱭᱩᱜᱼᱟ, ᱢᱟᱱᱮ ᱛᱟᱨᱯᱚᱨᱮ ᱟᱨᱚ ᱞᱟᱢᱟᱠ ᱦᱩᱭᱩᱜᱼᱟ, ᱛᱟᱨᱯᱚᱨᱮ ᱟᱨᱚ ᱜᱩᱨᱤᱡ ᱦᱩᱭᱩᱜᱼᱟ, ᱢᱟᱱᱮ ᱪᱷᱚᱸᱪ ᱦᱩᱭᱩᱜᱼᱟ, ᱛᱚ ᱚᱱᱠᱟ᱾ ᱛᱚ ᱪᱚᱞᱚ ᱛᱟᱲᱟᱛᱟᱲᱤ ᱥᱤᱯᱤ ᱦᱩᱭ ᱞᱮᱱ ᱜᱮ, ᱠᱟᱨᱚᱱ ᱚᱞᱨᱮᱰᱤ ᱵᱷᱤᱰᱤᱭᱳ ᱧᱮᱞᱮᱫ ᱛᱟᱦᱮᱸᱧ ᱫᱟᱠᱟ ᱡᱚᱢ ᱡᱚᱢ ᱛᱮ, ᱟᱨ ᱫᱟᱠᱟ ᱡᱚᱢ ᱡᱚᱢ ᱛᱮ ᱵᱷᱤᱰᱤᱭᱳ ᱧᱮᱞ ᱢᱟᱱᱮ ᱯᱨᱚᱪᱩᱨ ᱫᱮᱨᱤ᱾ ᱠᱳᱱᱳ ᱠᱟᱹᱢᱤ ᱵᱟᱹᱱᱩᱜᱼᱟ, ᱦᱟᱥᱟ ᱵᱟᱲᱟ ᱜᱮ᱾ ᱵᱟᱲᱟᱭ ᱤᱧ ᱦᱟᱸᱜ ᱢᱟᱭ ᱦᱤᱡᱩᱜᱼᱟᱭ ᱦᱟᱸᱜ, ᱛᱟᱨᱯᱚᱨᱮ ᱟᱨᱚ ᱜᱚᱲᱚᱣᱟᱹᱧᱟᱭ ᱦᱟᱸᱜ ᱠᱟᱹᱴᱤᱡ, ᱠᱟᱨᱚᱱ ᱤᱧ ᱫᱚ ᱞᱟᱦᱟ ᱛᱮᱫᱚ ᱚᱱᱠᱟ ᱫᱚ ᱵᱟᱹᱧ ᱦᱟᱥᱟ ᱵᱟᱲᱟ ᱟᱠᱟᱫᱟ᱾ ᱱᱤᱭᱟᱹ ᱵᱟᱨ ᱜᱮ ᱢᱟᱱᱮ ᱮᱠᱞᱟ ᱛᱮ ᱱᱚᱝᱠᱟᱧ ᱫᱷᱩᱨᱟᱹᱣ ᱠᱟᱱᱟ᱾ ᱞᱟᱦᱟ ᱛᱮᱫᱚ ᱵᱟᱠᱷᱟᱱ ᱢᱟᱭ ᱜᱚᱲᱚ ᱠᱟᱹᱫᱤᱧ ᱛᱮ, ᱟᱨ ᱡᱮᱦᱮᱛᱩ ᱢᱟᱱᱮ ᱦᱳᱥᱴᱮᱞ ᱨᱤᱧ ᱛᱟᱦᱮᱱ ᱛᱟᱦᱮᱸᱫ ᱛᱚ ᱚᱱᱠᱟ ᱫᱚ ᱵᱟᱠᱚ ᱟᱲᱟᱜ ᱞᱮ ᱛᱟᱦᱮᱸᱫ ᱦᱳᱥᱴᱮᱞ ᱠᱷᱚᱱᱟᱜ᱾ ᱚᱱᱟ ᱦᱚᱛᱮᱡ ᱛᱮ ᱚᱱᱠᱟ ᱫᱚ ᱤᱧ ᱦᱚᱸ ᱠᱟᱹᱢᱤ ᱫᱚ ᱵᱟᱹᱧ ᱥᱮᱬᱟ ᱠᱟᱫᱟ᱾ ᱛᱟᱨᱯᱚᱨᱮ ᱡᱚᱠᱷᱚᱱ ᱤᱭᱟᱹ ᱱᱚᱰᱮ ᱢᱟᱱᱮ ᱵᱳᱞᱯᱩᱨᱤᱧ ᱪᱟᱞᱟᱣᱱᱟ, ᱛᱚ ᱚᱸᱰᱮ ᱠᱷᱚᱱᱟᱜ ᱫᱚ ᱤᱧ ᱦᱚᱸ ᱮᱠᱞᱟ ᱛᱤᱧ ᱦᱮᱡ ᱫᱟᱲᱮᱭᱟᱜ ᱛᱟᱦᱮᱸᱫ ᱤᱧ᱾ ᱛᱚ ᱚᱱᱟ ᱦᱚᱛᱮᱡ ᱛᱮ ᱚᱸᱰᱮ ᱠᱷᱚᱱᱟᱜ ᱫᱚ ᱟᱫᱚ ᱢᱟᱱᱮ ᱦᱤᱡᱩᱜ ᱛᱟᱦᱮᱸᱧ ᱚᱱᱠᱟ ᱠᱟᱹᱢᱤ ᱠᱚᱨᱮ, ᱡᱟᱦᱟᱱ ᱚᱱᱩᱥᱴᱷᱟᱱ ᱠᱚᱨᱮ ᱦᱳᱠ, ᱵᱟᱦᱟ ᱥᱚᱨᱦᱟᱭ ᱞᱮ ᱦᱤᱡᱩᱜ ᱛᱟᱦᱮᱸᱫ ᱤᱧ᱾ ᱟᱨ ᱟᱞᱮ ᱫᱚ ᱵᱟᱦᱟ ᱥᱚᱨᱦᱟᱭ ᱨᱮᱞᱮ ᱯᱚᱛᱟᱣ ᱜᱮᱭᱟ, ᱯᱞᱟᱥ ᱦᱩᱭᱩᱜ ᱠᱟᱱᱟ ᱚᱱᱟ ᱚᱢᱵᱚᱵᱚᱛᱤ ᱯᱟᱛᱟ ᱡᱚᱠᱷᱚᱱ ᱠᱷᱚᱱᱟᱜ ᱮᱦᱚᱵ ᱟᱠᱟᱱᱟ, ᱛᱟᱨᱯᱚᱨᱮ ᱚᱸᱰᱮ ᱫᱚ ᱯᱨᱚᱪᱩᱨ ᱯᱮᱲᱟ ᱠᱚ ᱦᱤᱡᱩᱜ ᱜᱮᱭᱟ ᱛᱚ, ᱛᱟᱦᱚᱞᱮ ᱚᱱᱟ ᱦᱚᱛᱮᱡ ᱛᱮ ᱥᱟᱯᱷᱟᱭ ᱜᱮᱭᱟᱞᱮ᱾ ᱟᱨ ᱱᱚᱰᱮ ᱡᱚᱛᱚ ᱠᱤᱪᱷᱩ ᱢᱟᱱᱮ ᱡᱟᱦᱟᱸ ᱛᱤᱱᱟᱹᱜ ᱯᱮᱲᱟ ᱠᱚ ᱦᱤᱡᱩᱜ ᱟᱠᱚ, ᱟᱞᱮ ᱴᱷᱮᱱ ᱜᱮ ᱯᱨᱟᱭ ᱠᱚ ᱥᱴᱮ ᱜᱮᱭᱟ ᱠᱚ, ᱱᱚᱣᱟ ᱨᱟᱹᱯᱩᱫ ᱚᱲᱟᱜ ᱨᱮᱜᱮ᱾ ᱛᱚ ᱚᱱᱟ ᱦᱚᱛᱮᱡ ᱛᱮ ᱥᱟᱯᱷᱟ ᱫᱚᱨᱠᱟᱨ᱾ ᱛᱚ ᱪᱚᱞᱚ᱾ ᱡᱟᱠ ᱜᱮ, ᱦᱟᱥᱟ ᱫᱚᱧ ᱥᱤᱯᱤ ᱥᱟᱹᱛ ᱠᱟᱫᱟ᱾ ᱟᱫᱚ ᱦᱩᱭᱩᱜ ᱠᱟᱱᱟ ᱚᱸᱰᱮ ᱛᱷᱚᱲᱟ ᱜᱟᱱ ᱦᱟᱥᱟᱧ ᱯᱮᱨᱮᱡ ᱠᱟᱫ ᱛᱟᱦᱮᱸᱫ ᱛᱚ, ᱟᱫᱚ ᱚᱱᱮ ᱚᱱᱟᱜᱮ ᱵᱟᱹᱧ, ᱜᱚᱜᱚᱭ ᱞᱟᱹᱭ ᱞᱮᱫᱟ ᱮ ᱫᱟᱞ ᱯᱟᱴᱟᱣ, ᱟᱫᱚ ᱵᱟᱭ ᱯᱟᱴᱟᱣ ᱦᱚᱴᱚ ᱠᱟᱫᱟ, ᱜᱩᱯᱤ ᱪᱟᱞᱟᱣ ᱮᱱᱟᱭ᱾ ᱚᱱᱟᱜᱮ ᱤᱧ ᱠᱟᱹᱴᱤᱡ ᱤᱧ ᱯᱟᱴᱟᱣ ᱠᱟᱜ ᱠᱟᱱᱟ᱾ ᱦᱮᱡ ᱠᱟᱛᱮ ᱜᱚᱜᱚᱭ ᱥᱚᱢᱟᱱᱟ ᱦᱟᱸᱜ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱥᱚᱢᱟᱱ ᱠᱚ᱾ ᱛᱚ ᱜᱚᱜᱚ ᱦᱮᱡ ᱠᱟᱛᱮ ᱥᱚᱢᱟᱱᱟ, ᱫᱟᱠᱟ ᱚᱱᱟ ᱪᱮᱛᱟᱱ ᱨᱤᱧ ᱤᱭᱟᱹ ᱦᱟᱛᱟᱲ ᱠᱟᱫᱟ᱾ ᱚᱱᱟ ᱫᱷᱤᱨᱤ ᱠᱚ ᱢᱮᱱᱟᱜᱼᱟ ᱵᱟᱝ? ᱢᱟᱱᱮ ᱵᱷᱟᱜᱮ ᱴᱷᱤᱠ ᱦᱟᱥᱟ ᱫᱚ ᱵᱟᱹᱧ ᱵᱟᱲᱟᱭᱟ, ᱟᱫᱚ ᱦᱩᱭᱩᱜ ᱠᱟᱱᱟ ᱞᱟᱛᱟᱨ ᱥᱮᱫ ᱠᱷᱚᱱᱟᱜ ᱫᱚ ᱞᱟᱹᱭ ᱡᱮ ᱞᱟᱛᱟᱨ ᱥᱮᱫ ᱠᱷᱚᱱᱟᱜ ᱜᱮ ᱮᱦᱚᱵ ᱫᱟ᱾ ᱮᱠᱪᱩᱭᱮᱞᱤ ᱱᱚᱝᱠᱟ ᱱᱚᱝᱠᱟ ᱛᱮᱜᱮ ᱦᱟᱥᱟᱭᱟ, ᱠᱟᱨᱚᱱ ᱡᱮᱦᱮᱛᱩ ᱱᱚᱣᱟ ᱫᱚ ᱱᱚᱝᱠᱟ ᱱᱚᱝᱠᱟ ᱛᱮᱠᱚ ᱞᱟᱜᱟᱣ ᱠᱟᱫᱟ ᱛᱚ, ᱟᱫᱚ ᱱᱚᱝᱠᱟ ᱱᱚᱝᱠᱟ ᱛᱮ ᱦᱟᱥᱟ ᱞᱮᱠᱷᱟᱱ ᱱᱚᱜᱼᱚ ᱱᱚᱝᱠᱟ ᱡᱟᱦᱟᱸ ᱪᱷᱟᱯ ᱢᱮᱱᱟᱜᱼᱟ, ᱞᱟᱹᱭ ᱟᱠᱚ ᱚᱱᱟ ᱠᱚᱫᱚ ᱵᱟᱝ ᱧᱮᱞᱚᱜᱼᱟ᱾ ᱟᱫᱚ ᱫᱮᱠᱷᱤ ᱛᱤᱱᱟᱹᱜ ᱴᱟᱧ ᱪᱤᱠᱟᱹ ᱫᱟᱲᱮᱭᱟᱜ ᱠᱟᱱᱟ᱾ ᱞᱟᱛᱟᱨ ᱥᱮᱫ ᱠᱷᱚᱱ ᱦᱟᱥᱟ ᱫᱚ ᱠᱟᱹᱴᱤᱡ ᱤᱧᱟᱹᱜ ᱥᱩᱵᱤᱫᱷᱟᱜ ᱠᱟᱱ ᱛᱤᱧᱟᱹ, ᱚᱱᱟ ᱠᱷᱟᱹᱛᱤᱨ ᱞᱟᱛᱟᱨ ᱥᱮᱫ ᱠᱷᱚᱱ ᱫᱚ ᱠᱟᱹᱴᱤᱡ ᱵᱟᱹᱲᱤᱡᱚᱜᱼᱟ ᱵᱟᱹᱲᱤᱡ ᱫᱚ, ᱠᱟᱨᱚᱱ ᱡᱮᱦᱮᱛᱩ ᱡᱚᱨᱚᱜᱼᱟ ᱛᱚ, ᱚᱱᱟᱜᱤᱧ ᱡᱩᱛ ᱤᱫᱤᱭᱮᱫᱟ᱾ ᱛᱚ ᱥᱟᱹᱛ ᱠᱟᱹᱫᱟᱹᱧ ᱢᱤᱫ ᱴᱷᱮᱱᱟᱜ ᱫᱚ, ᱟᱹᱰᱤ ᱠᱚᱥᱴᱚ ᱠᱟᱛᱮ, ᱵᱟᱵᱟ, ᱵᱟᱵᱟ, ᱪᱮᱫ ᱵᱟᱡᱟᱣᱟᱜ ᱧᱟᱢᱟᱜ, ᱚᱱᱟ ᱠᱚ ᱡᱟ ᱦᱟᱹᱥᱩ ᱠᱟᱱᱟ ᱥᱮ, ᱥᱚᱨᱤ᱾ ᱚᱠᱟᱨᱤᱧ ᱥᱟᱵᱟᱭᱟ? ᱚᱱᱟ ᱠᱚ ᱮᱛᱚ ᱦᱟᱹᱥᱩ ᱠᱟᱱᱟ ᱥᱮ, ᱚᱱᱟ ᱠᱟᱹᱴᱩᱵ ᱠᱚ ᱧᱮᱞ ᱯᱮ ᱪᱮᱫᱠᱟ ᱧᱮᱞᱚᱜ ᱠᱟᱱ ᱛᱤᱧᱟᱹ, ᱵᱷᱟᱭ, ᱛᱤᱱᱟᱹᱜ ᱫᱟᱭᱟ ᱜᱮ᱾ ᱢᱮᱱᱤᱠᱤᱭᱳᱨ, ᱯᱮᱰᱤᱠᱤᱭᱳᱨ ᱪᱟᱞᱟᱜ ᱦᱩᱭᱩᱜᱼᱟ ᱦᱟᱸᱜ ᱮᱠᱫᱚᱢ᱾ ᱟᱨ ᱢᱮᱫᱦᱟ ᱠᱚᱨᱮᱱᱟᱜ ᱚᱵᱚᱥᱛᱟ ᱠᱷᱟᱨᱟᱯ᱾ ᱟᱨ ᱩᱭ ᱢᱚᱦᱤᱞᱟ ᱠᱚᱭᱚᱜ ᱠᱚᱯᱮ, ᱢᱟᱱᱮ ᱮᱛᱚ ᱠᱟᱹᱢᱤ ᱦᱚᱪᱚᱧ ᱠᱟᱱᱟᱭ, ᱪᱮᱫ ᱤᱧ ᱞᱟᱹᱭᱟ, ᱠᱷᱩᱵ ᱵᱟᱡᱮ᱾ ᱟᱪᱪᱷᱟ, ᱦᱟᱯᱮ ᱪᱮᱫ ᱤᱧ ᱦᱟᱥᱟ ᱠᱟᱛᱮ ᱩᱫᱩᱜ ᱟᱯᱮ ᱞᱮᱜᱮ᱾ ᱱᱚᱜᱼᱚᱭ ᱛᱤᱧ ᱵᱷᱤᱛ ᱦᱚᱯᱚᱱ ᱦᱚᱯᱚᱱ᱾ ᱦᱟᱣ ᱥᱩᱭᱤᱴ᱾ ᱚᱸᱰᱮ ᱱᱚᱜᱼᱚᱭ ᱚᱱᱟ ᱪᱩᱞᱦᱟᱹ ᱚᱸᱰᱮ ᱛᱷᱚᱲᱟ ᱦᱟᱥᱟᱭ ᱦᱩᱭᱩᱜᱼᱟ ᱱᱚᱸᱰᱮ᱾ ᱛᱟᱨᱯᱚᱨᱮ ᱱᱚᱣᱟ ᱠᱚᱨᱮ ᱜᱟᱯᱟ ᱦᱟᱸᱜ ᱮᱠᱫᱚᱢ ᱯᱩᱨᱟᱹ ᱪᱮᱫ ᱦᱟᱥᱟ ᱠᱚ ᱢᱮᱛᱟᱜ ᱠᱚ ᱦᱟᱸᱜ, ᱞᱩᱵᱩᱜ ᱦᱟᱥᱟ ᱛᱮ ᱦᱟᱥᱟᱭ ᱦᱩᱭᱩᱜᱼᱟ ᱜᱚᱴᱟ᱾ ᱟᱨ ᱦᱚᱸᱜᱼᱚᱭ ᱱᱚᱛᱮ ᱜᱚᱜᱚ ᱩᱞ ᱟᱹᱜᱩ ᱠᱟᱫᱤᱧᱟ᱾ ᱦᱚᱯᱚᱱ ᱴᱤᱧ ᱢᱮᱛᱟᱭ ᱠᱟᱱᱟ, ᱟᱞᱮ ᱫᱟᱨᱮ ᱨᱮᱱᱟᱜ ᱩᱞ, ᱢᱮᱛᱟᱭ ᱠᱟᱹᱱᱟᱹᱧ, "ᱛᱤᱭᱟᱹᱜ ᱟᱹᱧ ᱢᱮ, ᱛᱤᱭᱟᱹᱜ ᱟᱹᱧ ᱢᱮ", ᱛᱤᱥ ᱦᱚᱸ ᱵᱟᱭ ᱛᱤᱭᱟᱹᱜ ᱟᱹᱫᱤᱧᱟ᱾ ᱚᱠᱚᱭ ᱠᱚᱪᱚ ᱠᱚ ᱦᱟᱛᱟᱣ ᱪᱟᱵᱟᱭᱮᱫ ᱛᱟᱞᱮᱭᱟᱠᱚ᱾ ᱚᱱᱟᱛᱮ ᱜᱚᱜᱚ ᱫᱚ ᱛᱮᱦᱮᱧ ᱫᱚ ᱚᱱᱟ ᱩᱞ ᱚᱠᱚᱭᱟᱜ ᱪᱚᱝ ᱵᱮᱪᱟᱨᱟ ᱫᱟᱭᱟ ᱜᱮ ᱤᱭᱟᱹ ᱠᱟᱛᱮ ᱟᱹᱜᱩ ᱠᱟᱫᱟ, ᱡᱚᱢ ᱦᱚᱛᱮᱡ ᱛᱮ, ᱦᱟᱞᱟᱝ ᱠᱟᱛᱮ᱾ ᱢᱟ, ᱮᱢᱟ᱾ ᱦᱮᱸ᱾ ᱩᱱᱟᱹᱜ ᱮᱢ ᱠᱟᱹᱢᱤ ᱦᱚᱪᱚᱧ ᱠᱟᱱᱟ, ᱠᱚᱥᱴᱚ ᱵᱟᱢ ᱟᱹᱭᱠᱟᱹᱣ ᱮᱫᱟ? ᱠᱚᱥᱴᱚ, ᱤᱧ ᱛᱚᱧ ᱠᱚᱥᱴᱚᱜ ᱠᱟᱱᱟ᱾ ᱟᱫᱚ ᱟᱢ ᱫᱚ ᱜᱚᱜᱚ ᱠᱟᱱᱟᱢ, ᱤᱧ ᱫᱚ ᱜᱤᱫᱽᱨᱟᱹ ᱠᱟᱹᱱᱟᱹᱧ᱾ ᱜᱤᱫᱽᱨᱟᱹ ᱠᱷᱟᱱ ᱫᱤᱱ ᱜᱮ ᱟᱫᱚ ᱜᱤᱫᱽᱨᱟᱹ ᱜᱮᱢ ᱛᱟᱦᱮᱱᱟ᱾ ᱟᱢ ᱜᱮᱛᱚᱢ ᱞᱟᱹᱭᱟ ᱡᱮ ᱮᱸᱜᱟᱛ ᱴᱷᱮᱱ ᱫᱚ ᱜᱤᱫᱽᱨᱟᱹ ᱛᱤᱥ ᱦᱚᱸ ᱵᱟᱠᱚ ᱦᱟᱨᱟᱜᱼᱟ᱾ ᱦᱮᱸ ᱛᱚ, ᱵᱟᱠᱚ ᱦᱟᱨᱟᱜ ᱜᱮᱭᱟ ᱛᱚ᱾ ᱛᱟᱦᱚᱞᱮ? ᱱᱤᱭᱟᱹ ᱛᱮᱜᱮ ᱠᱚ ᱦᱟᱨᱟᱜᱼᱟ, ᱵᱩᱫᱽᱫᱷᱤ ᱯᱚᱨᱤᱠᱠᱷᱟ ᱠᱟᱛᱷᱟ ᱵᱟᱨᱛᱟ ᱛᱮ ᱵᱟᱠᱚ ᱦᱟᱨᱟᱜᱼᱟ᱾ ᱮᱸᱜᱟᱛ ᱠᱷᱚᱱ ᱫᱚ ᱥᱚᱵ ᱫᱤᱱ ᱠᱟᱹᱴᱤᱡ ᱜᱮᱠᱚ ᱛᱟᱦᱮᱱᱟ, ᱵᱩᱡᱽ? ᱚ᱾ ᱞᱮᱠᱟ ᱡᱟᱦᱟᱸᱭ ᱢᱚᱛᱞᱚᱵ ᱠᱟᱱᱟ ᱯᱮ ᱟᱨᱠᱤ, ᱪᱮᱫ ᱤᱧ ᱞᱟᱹᱭᱟ, ᱨᱮᱸᱜᱮᱡ ᱚᱲᱟᱜ ᱨᱮᱱ, ᱦᱟᱥᱟ ᱚᱲᱟᱜ ᱨᱮᱱ, ᱩᱱᱠᱩ ᱠᱚ ᱵᱩᱡᱽ ᱟᱠᱚ ᱡᱮ ᱠᱟᱹᱢᱤ ᱚᱲᱟᱜ ᱥᱟᱯᱷᱟ ᱠᱚ ᱛᱤᱱᱟᱹᱜ ᱠᱚᱥᱴᱚ ᱜᱮᱭᱟ᱾ ᱤᱧ ᱵᱩᱡᱟ᱾ ᱱᱮᱛᱟᱨ ᱢᱤᱫ ᱦᱚᱲ ᱧᱮᱞᱮᱯᱮ, ᱩᱞ ᱡᱚᱢᱮ ᱫᱷᱩᱨᱟᱹᱣ ᱠᱟᱱᱟ ᱯᱩᱨᱟᱹ᱾ पापा जी, थोड़ा स्माइल कर दीजिए। ᱦᱟᱹᱲᱩ ᱞᱮᱠᱟᱢ ᱞᱟᱸᱫᱟᱭᱮᱫᱟ᱾ ᱟᱯᱟᱛᱚᱛᱚ ᱛᱮᱦᱮᱧᱟᱜ ᱠᱟᱹᱢᱤ ᱫᱚ ᱰᱟᱱ, ᱢᱟᱱᱮ ᱱᱤᱛᱚᱜ ᱞᱮᱠᱟ ᱫᱚ᱾ ᱟᱨ ᱛᱚ ᱛᱩᱯᱩᱱ ᱦᱩᱭᱩᱜᱼᱟ, ᱟᱨ ᱤᱧ ᱫᱚ ᱩᱞᱤᱧ ᱡᱚᱢ ᱮᱫᱟ᱾ ᱟᱨ ᱦᱩᱭᱩᱜ ᱠᱟᱱᱟ ᱜᱚ ᱛᱟᱹᱞᱤᱧ ᱛᱩᱯᱩᱱᱟᱞᱤᱧ, ᱫᱟᱠᱟ ᱞᱤᱧ ᱡᱚᱢᱟ, ᱤᱧ ᱰᱟᱝᱨᱤ ᱜᱩᱯᱤᱧ ᱪᱟᱞᱟᱜᱼᱟ᱾ ᱚᱲᱟᱜ ᱨᱮᱱᱟᱜ ᱡᱚᱛᱚ ᱠᱟᱹᱢᱤ ᱥᱟᱹᱛ, ᱟᱨ ᱱᱤᱛᱚᱜ ᱦᱮᱡ ᱦᱩᱭ ᱠᱟᱱᱟ ᱜᱩᱯᱤ᱾ ᱢᱟᱱᱮ ᱜᱚᱜᱚᱭ ᱦᱮᱡ ᱠᱟᱱ ᱛᱟᱦᱮᱸ ᱫᱚ, ᱤᱧ ᱫᱚ ᱯᱚᱨᱮ ᱛᱤᱧ ᱦᱤᱡᱩᱜ ᱠᱟᱱᱟ, ᱯᱚᱨᱮ ᱛᱤᱧ ᱡᱚᱭᱮᱱ ᱫᱟ᱾ ᱱᱚᱣᱟ ᱫᱷᱟᱨᱮ ᱫᱚ ᱫᱷᱩᱛᱤ ᱯᱨᱮᱠᱴᱤᱥ ᱪᱟᱞᱟᱜ ᱠᱟᱱᱟ᱾ ᱢᱟᱱᱮ ᱦᱟᱱᱛᱮ ᱨᱮ ᱥᱚᱧᱡᱚᱭ ᱢᱮᱱᱟᱭᱟ, ᱩᱱᱤ ᱪᱮᱫ ᱞᱮᱠᱟ ᱪᱚ ᱠᱟᱛᱮ ᱪᱚ ᱫᱷᱩᱛᱤ ᱠᱟᱛᱮ ᱦᱮᱡ ᱠᱟᱱᱟ, ᱟᱫᱚ ᱚᱱᱟᱜᱮ ᱠᱩᱴᱞᱩ ᱛᱷᱚᱲᱟᱭ ᱯᱨᱮᱠᱴᱤᱥ ᱮᱫ ᱛᱟᱞᱮᱭᱟ᱾ ᱟᱹᱰᱤ ᱜᱟᱱ ᱨᱟᱠᱟᱵ ᱠᱟᱱᱟ᱾ Wow, it's beautiful, beautiful. ᱮᱠᱫᱚᱢ ᱥᱩᱱᱫᱚᱨᱛᱚᱢᱚ᱾ ᱟᱥᱚᱞᱮ ᱟᱭᱢᱟ ᱫᱤᱱ ᱯᱚᱨ ᱟᱞᱮ ᱚᱲᱟᱜ ᱨᱮ ᱢᱤᱫᱴᱮᱱ ᱠᱚᱲᱟ ᱜᱤᱫᱽᱨᱟᱹᱭ ᱡᱟᱱᱟᱢ ᱟᱠᱟᱱᱟ᱾ ᱛᱚ ᱮᱠᱷᱚᱱ ᱚᱵᱫᱤ ᱡᱚᱠᱷᱚᱱ ᱵᱟᱹᱵᱩ ᱵᱟᱭ ᱛᱟᱦᱮᱸ ᱠᱟᱱᱟ, ᱛᱚᱠᱷᱚᱱ ᱟᱞᱮ ᱚᱵᱚᱥᱛᱷᱟ ᱫᱚ ᱱᱚᱝᱠᱟ ᱜᱮ ᱛᱟᱦᱮᱸ ᱠᱟᱱᱟ, ᱢᱟᱱᱮ ᱪᱮᱫ ᱤᱧ ᱞᱟᱹᱭᱟ, ᱠᱚᱲᱟ ᱜᱤᱫᱽᱨᱟᱹ ᱠᱚ ᱥᱟᱡᱟᱣ ᱵᱟᱲᱟᱭᱮᱫ ᱞᱮ ᱛᱟᱦᱮᱸᱫ᱾ ᱱᱚᱛᱮ ᱥᱤᱛᱩᱝ ᱫᱟᱭ ᱥᱮ, ᱥᱤᱨᱤᱭᱟᱥᱞᱤ, ᱢᱟᱱᱮ ᱨᱚᱦᱚᱲ ᱪᱟᱵᱟᱜ ᱟᱢ ᱱᱚᱣᱟ ᱥᱤᱛᱩᱝ ᱨᱮᱜᱮ, ᱮᱠᱫᱚᱢ ᱩᱱᱟᱹᱜ ᱥᱤᱛᱩᱝ, ᱩᱱᱟᱹᱜ ᱥᱤᱛᱩᱝ, ᱵᱟᱯ ᱨᱮ ᱵᱟᱯ᱾ ᱢᱟᱱᱮ ᱪᱮᱫ ᱤᱧ ᱞᱟᱹᱭᱟ, ᱟᱹᱛᱩ ᱫᱤᱥᱚᱢ ᱨᱮᱱᱟᱜ ᱥᱤᱛᱩᱝ ᱛᱚ ᱢᱤᱫ ᱜᱷᱟᱹᱲᱤᱡ ᱛᱮᱫᱚᱢ ᱜᱟᱭᱨᱮ ᱞᱟᱜᱟᱜ ᱠᱟᱱᱟ᱾ ᱟᱨ ᱚᱱᱟ ᱠᱷᱚᱱ ᱦᱩᱭᱩᱜ ᱠᱟᱱᱟ, ᱮᱠᱫᱚᱢ ᱥᱟᱨᱟ ᱫᱤᱱᱚᱢᱟᱱ ᱠᱟᱹᱢᱤ ᱦᱩᱭᱩᱜ ᱠᱟᱱᱟ᱾ ᱢᱮᱫᱦᱟ ᱨᱮᱱᱟᱜ ᱚᱵᱚᱥᱛᱷᱟ ᱯᱮ ᱧᱮᱞ ᱫᱟᱲᱮᱛᱤᱧ ᱠᱟᱱ ᱜᱮᱭᱟ, ᱪᱮᱫᱠᱟ ᱚᱵᱚᱥᱛᱷᱟ ᱦᱩᱭ ᱠᱟᱱ ᱛᱤᱧᱟᱹ ᱠᱷᱩᱵ᱾ ᱢᱟ, ᱮᱱᱮᱡ᱾ ᱢᱟ, ᱮᱱᱮᱡ ᱢᱮ, ᱢᱟ᱾ ᱤᱧ ᱮᱱᱮᱡᱟ᱾ ᱟᱢ ᱫᱚ ᱡᱩᱨᱤ ᱦᱤᱡᱩᱜ ᱢᱮ, ᱪᱮᱬᱮ ᱴᱩᱴᱤ ᱴᱩᱴᱤ᱾ ᱵᱟᱝ, ᱚᱱᱟ ᱫᱚ ᱫᱤᱱ ᱦᱤᱞᱳᱜ᱾ ᱱᱚᱣᱟ ᱫᱚ ᱠᱚᱲᱟ ᱜᱤᱫᱽᱨᱟᱹ ᱥᱮᱨᱮᱧ᱾ ᱢᱟᱢᱟ, ᱫᱚᱱ ᱢᱮ, ᱠᱟᱨᱟᱢ ᱫᱚᱱ ᱢᱮ᱾ ᱪᱮᱫᱠᱟ ᱠᱚ ᱫᱚᱱᱟ, ᱛᱟᱦᱞᱮ ᱮᱱᱮᱡ ᱢᱮ ᱥᱮ᱾ ᱪᱮᱫᱠᱟ ᱠᱚ ᱫᱚᱱᱟ? ᱫᱚᱱ ᱵᱟᱢ ᱵᱟᱲᱟᱭᱟ? ᱵᱟᱝ ᱦᱩᱭᱩᱜ ᱠᱟᱱ ᱛᱤᱧ ᱟᱨ ᱱᱚᱣᱟ ᱫᱷᱟᱨᱮ ᱛᱮ ᱟᱹᱪᱩᱨ ᱩᱛᱟᱹᱨᱚᱜ ᱢᱮ᱾ ᱟᱫᱚ ᱱᱚᱝᱠᱟ ᱠᱟᱛᱮ ᱟᱨᱚ ᱱᱚᱛᱮ ᱟᱹᱪᱩᱨ᱾ ᱦᱮᱸ, ᱱᱚᱣᱟ ᱫᱷᱟᱨᱮ ᱯᱩᱨᱟᱹ ᱟᱹᱪᱩᱨ ᱩᱛᱟᱹᱨᱚᱜ ᱢᱮ᱾ ᱪᱚ᱾ ᱚᱠᱟᱨᱮ? ᱟᱹᱰᱤ ᱪᱮᱦᱨᱟ ᱜᱷᱟᱥ ᱠᱟᱱᱟ ᱠᱤᱱᱛᱩ ᱚᱱᱟ ᱠᱚᱨᱮ᱾ ᱵᱷᱮᱨᱤ ᱜᱩᱰ ᱜᱩᱯᱤ ᱢᱟᱨᱦᱟ᱾ ᱧᱮᱞᱮ ᱯᱮ, ᱚᱱᱠᱟᱱ ᱜᱩᱯᱤ ᱢᱟᱨᱦᱟ ᱠᱚ ᱛᱟᱦᱮᱸ ᱞᱮᱱᱠᱷᱟᱱ ᱰᱟᱝᱨᱤ ᱫᱚ ᱪᱮᱫᱟᱜ ᱦᱚᱲ ᱦᱚᱲ ᱠᱚ ᱫᱟᱹᱲ᱾ ᱢᱮᱨᱚᱢ ᱜᱩᱯᱤ ᱠᱟᱹᱱᱟᱹᱧ ᱛᱚ᱾ ᱩᱱᱤ ᱜᱩᱯᱤ ᱠᱟᱱᱟ᱾ ᱱᱚᱜᱼᱚᱭ ᱛᱟᱦᱞᱮ ᱟᱞᱮᱭᱟᱜ ᱜᱟᱹᱰᱭᱟᱹ, ᱢᱮᱱᱠᱷᱟᱱ ᱜᱟᱹᱰᱭᱟᱹ ᱨᱮᱫᱚ ᱫᱟᱜ ᱜᱮ ᱵᱟᱹᱱᱩᱜᱼᱟ᱾ ᱱᱚᱣᱟ ᱜᱟᱹᱰᱭᱟᱹ ᱨᱮ ᱠᱤᱱᱛᱩ ᱫᱚᱢᱮ ᱡᱚᱠᱷᱚᱱ ᱫᱟᱜ ᱛᱟᱦᱮᱱᱟ ᱥᱮ, ᱫᱚᱢᱮ ᱦᱟᱹᱠᱩ ᱠᱚ ᱦᱟᱨᱟᱜ ᱟᱠᱚ ᱱᱚᱰᱮ᱾ ᱪᱮᱫ ᱦᱚᱸ ᱵᱟᱹᱱᱩᱜᱼᱟ, ᱠᱤᱱᱛᱩ ᱯᱨᱚᱪᱩᱨ ᱦᱟᱹᱠᱩ ᱠᱚ ᱦᱟᱨᱟᱜ ᱜᱮᱭᱟ ᱠᱚ᱾ ᱢᱚᱡᱽ ᱜᱮ᱾ ᱞᱟᱦᱟᱛᱮ ᱱᱚᱰᱮᱞᱮ, ᱢᱟᱱᱮ, ᱱᱚᱜᱼᱚ ᱱᱟ ᱜᱟᱹᱰᱭᱟᱹ ᱨᱮ ᱤᱧ ᱯᱟᱭᱨᱟᱜ ᱤᱧ ᱥᱮᱬᱟ ᱟᱠᱟᱫᱟ, ᱫᱤᱫᱤ ᱥᱮᱬᱟ ᱟᱠᱟᱫᱤᱧ ᱛᱟᱦᱮᱸᱫ᱾ ᱮᱠᱪᱩᱭᱮᱞᱤ, ᱱᱚᱰᱮ ᱫᱚ, ᱢᱟᱱᱮ, ᱡᱚᱠᱷᱚᱱ ᱫᱟᱜ ᱵᱷᱚᱨᱛᱤ ᱛᱟᱦᱮᱱᱟ ᱵᱚᱨᱥᱟ ᱠᱟᱞ ᱫᱚ, ᱟᱫᱚ ᱪᱤᱠᱟᱹᱭ ᱛᱟᱦᱮᱸᱫ ᱠᱚ, ᱦᱮᱸ, ᱫᱤᱫᱤ ᱛᱟᱠᱚ ᱡᱮᱱᱟᱨᱮᱥᱚᱱ ᱨᱮᱱ ᱡᱟᱦᱟᱸᱭ ᱫᱟᱫᱟ ᱛᱟᱠᱚ, ᱛᱟᱨᱯᱚᱨᱮ ᱠᱟᱠᱩ ᱛᱟᱠᱚ ᱠᱚ ᱛᱟᱦᱮᱸ ᱠᱟᱱᱟ ᱠᱚ, ᱦᱮᱸ, ᱩᱱᱠᱩ ᱡᱚᱛᱚ ᱯᱟᱭᱨᱟᱜ ᱠᱚ ᱦᱤᱡᱩᱜ ᱛᱟᱦᱮᱸᱫ ᱠᱚ᱾ ᱢᱟᱱᱮ, ᱤᱧ ᱡᱩᱨᱤ ᱠᱚᱫᱚ ᱵᱟᱹᱱᱩᱜ ᱠᱚᱣᱟ ᱩᱱᱟᱹᱜ ᱫᱚ, ᱠᱤᱱᱛᱩ ᱫᱤᱫᱤ ᱛᱟᱠᱚ ᱤᱭᱟᱹ ᱫᱚ, ᱵᱮᱪ ᱫᱚ ᱟᱹᱰᱤ ᱜᱟᱱ ᱠᱚ ᱛᱟᱦᱮᱸ ᱠᱟᱱᱟ ᱠᱚ, ᱦᱮᱸ᱾ ᱫᱤᱭᱮ ᱩᱱᱠᱩ ᱠᱚ ᱪᱤᱠᱟᱹᱭ ᱛᱟᱦᱮᱸᱫ ᱠᱚ, ᱱᱚᱰᱮ ᱯᱟᱭᱨᱟᱜ ᱠᱚ ᱦᱤᱡᱩᱜ ᱛᱟᱦᱮᱸᱫ ᱠᱚ᱾ ᱫᱤᱭᱮ ᱯᱚᱨᱮ ᱫᱚ ᱤᱧ ᱦᱚᱸᱧ ᱦᱤᱡᱩᱜ ᱛᱟᱦᱮᱸᱫ, ᱦᱮᱸ᱾ ᱟᱨ ᱫᱚ ᱦᱩᱭᱩᱜ ᱠᱟᱱᱟ, ᱱᱚᱝᱠᱟ ᱛᱮ ᱚᱱᱟ ᱡᱟᱦᱟᱸ ᱛᱟᱲᱟᱢ ᱨᱟᱥᱛᱟ ᱵᱟᱝ ᱧᱮᱞᱚᱜ ᱠᱟᱱᱟ, ᱱᱚᱝᱠᱟ ᱛᱮᱫᱚ ᱜᱷᱩᱴᱩ ᱜᱷᱩᱴᱩ ᱜᱮᱭᱟ, ᱢᱟᱱᱮ, ᱚᱱᱟ ᱫᱚ ᱟᱨᱦᱚᱸ ᱩᱥᱩᱞ ᱜᱮ ᱛᱟᱦᱮᱸ ᱠᱟᱱᱟ᱾ ᱢᱟᱱᱮ, ᱚᱱᱠᱟ ᱛᱮᱫᱚ ᱡᱩᱫᱤ ᱚᱱᱟ ᱠᱚᱨᱮ ᱫᱚ ᱰᱩᱵᱩᱡ ᱟᱹᱱᱤᱡ ᱛᱟᱦᱮᱸ ᱨᱮᱦᱚᱸ, ᱚᱱᱟ ᱠᱚᱨᱮ ᱫᱚ ᱰᱩᱵᱩᱡ ᱟᱹᱱᱤᱡ ᱛᱟᱦᱮᱸ ᱨᱮᱦᱚᱸ, ᱚᱱᱟ ᱠᱷᱚᱱ ᱱᱚᱛᱮ ᱫᱚ ᱰᱩᱵᱩᱡ ᱟᱹᱱᱤᱡ ᱛᱟᱦᱮᱸᱫ, ᱠᱤᱱᱛᱩ ᱚᱱᱠᱟ ᱛᱮᱫᱚ ᱛᱟᱲᱟᱢ ᱠᱟᱛᱮ ᱜᱮ ᱛᱟᱵ ᱜᱟᱱᱚᱜ ᱛᱟᱦᱮᱸᱫ᱾ ᱟᱫᱚ ᱫᱤᱫᱤ ᱫᱚ ᱪᱤᱠᱟᱹᱭ ᱛᱟᱦᱮᱸᱫ, ᱤᱧᱮ ᱜᱩᱜᱩ ᱠᱟᱱ ᱛᱟᱦᱮᱸᱫ, ᱟᱨ ᱚᱱᱠᱟᱛᱮ ᱛᱟᱲᱟᱢ ᱤᱫᱤ ᱛᱟᱦᱮᱸᱫ, ᱟᱨ ᱤᱧ ᱫᱚ ᱴᱷᱮᱵᱮ ᱴᱷᱮᱵᱮ ᱚᱱᱠᱟᱛᱤᱧ ᱪᱟᱞᱟᱜ ᱛᱟᱦᱮᱸᱫ, ᱟᱨ ᱚᱱᱠᱟ ᱠᱟᱛᱮ ᱜᱮ ᱯᱟᱭᱨᱟᱜ ᱤᱧ ᱥᱮᱬᱟ ᱟᱠᱟᱫᱟ᱾ ᱯᱩᱴᱩᱨ, ᱟᱢ ᱚᱠᱟᱨᱮ ᱯᱟᱭᱨᱟᱜ ᱮᱢ ᱥᱮᱬᱟ ᱟᱠᱟᱫᱟ? ᱦᱮᱸ, ᱚᱸᱰᱮᱱᱟᱜ ᱜᱟᱹᱰᱭᱟᱹ ᱨᱮ, ᱟᱵᱚᱣᱟᱜ ᱵᱟᱲᱜᱮ ᱞᱟᱛᱟᱨ ᱨᱮ᱾ ᱚᱱᱟ ᱤᱡ ᱜᱟᱹᱰᱭᱟᱹ ᱨᱮ? ᱢᱟᱱᱮ, ᱤᱭᱟᱹ ᱠᱚᱫᱚ ᱵᱟᱝ ᱚᱱᱠᱟ ᱛᱟᱦᱮᱸ ᱞᱮᱱᱟ᱾ ᱦᱮᱸ, ᱫᱚᱢᱮ ᱵᱟᱝ ᱛᱟᱦᱮᱸ ᱠᱟᱱᱟ᱾ ᱦᱮᱸ, ᱦᱮᱸ᱾ ᱦᱮᱸ ᱥᱮ᱾ ᱟᱞᱮ ᱵᱟᱲᱜᱮ ᱞᱟᱛᱟᱨ ᱴᱷᱮᱱ ᱢᱤᱫᱴᱮᱱ ᱜᱟᱹᱰᱭᱟᱹ ᱢᱮᱱᱟᱜᱼᱟ, ᱯᱨᱚᱪᱩᱨ ᱱᱚᱝᱨᱟ᱾ ᱚᱱᱟ ᱜᱟᱹᱰᱭᱟᱹ ᱨᱮ ᱱᱩᱭ ᱫᱚ ᱯᱟᱭᱨᱟ ᱥᱮᱬᱟ ᱟᱠᱟᱫᱟ᱾ ᱞᱟᱦᱟ ᱫᱚ ᱚᱱᱠᱟ ᱵᱟᱝ ᱛᱟᱦᱮᱸ ᱠᱟᱱᱟ᱾ ᱚᱱᱠᱟ ᱞᱟᱦᱟ ᱠᱷᱚᱱᱟᱜ ᱜᱮ ᱛᱟᱦᱮᱸ ᱠᱟᱱᱟ᱾ ᱦᱮᱸ, ᱪᱮᱫ ᱠᱚ ᱞᱟᱹᱭᱟ, ᱟᱨ ᱚᱸᱰᱮ ᱥᱮ ᱚᱱᱟ, ᱢᱟᱱᱮ ᱚᱱᱟ ᱞᱟᱛᱟᱨ ᱴᱷᱮᱱ ᱟᱨ ᱢᱤᱫᱴᱮᱱ ᱜᱟᱹᱰᱭᱟᱹ ᱢᱮᱱᱟᱜᱼᱟ, ᱚᱸᱰᱮ ᱠᱩᱴᱞᱩ ᱫᱚ ᱰᱩᱵᱩᱡᱚᱜ ᱠᱟᱱ ᱛᱟᱦᱮᱸᱫ, ᱟᱨ ᱚᱠᱚᱭ ᱦᱚᱸ ᱵᱟᱠᱚ ᱛᱟᱦᱮᱸ ᱠᱟᱱᱟ ᱜᱟᱹᱰᱭᱟᱹ ᱨᱮ ᱠᱤᱱᱛᱩ᱾ ᱵᱟᱨ ᱫᱷᱟᱣ᱾ ᱦᱮᱸ? ᱵᱟᱨ ᱫᱷᱟᱣ᱾ ᱵᱟᱨ ᱫᱷᱟᱣ᱾ ᱚᱠᱚᱭ ᱵᱟᱠᱚ ᱛᱟᱦᱮᱸ ᱠᱟᱱᱟ ᱥᱮ? ᱮᱠᱞᱟ ᱨᱮ, ᱟᱨ ᱰᱩᱵᱩᱡᱚᱜ ᱠᱟᱱ ᱛᱟᱦᱮᱸᱫ᱾ ᱫᱤᱭᱮ ᱯᱚᱨ ᱟᱨᱚ, ᱢᱟᱱᱮ ᱢᱚᱞᱚᱝ ᱡᱳᱨ ᱛᱮ ᱢᱤᱫᱴᱮᱱ ᱦᱟᱛᱚᱢ ᱤᱱᱟᱹᱜ ᱛᱮᱜᱮ, ᱢᱟᱱᱮ ᱢᱤᱫ ᱫᱷᱟᱣ ᱫᱚ ᱢᱤᱫᱴᱮᱱ ᱦᱟᱛᱚᱢᱮ ᱵᱟᱧᱪᱟᱣ ᱞᱮᱫᱮ, ᱢᱤᱫ ᱫᱷᱟᱣ ᱫᱚ ᱚᱠᱚᱭ ᱪᱚᱝ? ᱠᱟᱹᱠᱤᱢᱟ᱾ ᱠᱟᱹᱠᱤᱢᱟ, ᱚᱠᱚᱭ ᱠᱟᱹᱠᱤᱢᱟ? ᱵᱷᱩᱴᱤ ᱠᱟᱹᱠᱤᱢᱟ᱾ ᱵᱷᱩᱴᱤ ᱠᱟᱹᱠᱤ ᱫᱚ ᱠᱟᱱᱟ᱾ ᱵᱷᱩᱴᱤ ᱠᱟᱹᱠᱤ ᱫᱚ ᱠᱟᱱᱟ? ᱜᱚᱡ ᱠᱚᱜ ᱟᱹᱧ᱾ ᱯᱷᱤᱱᱤᱥ᱾ ᱠᱩᱴᱞᱩ is death. ᱩᱱᱤᱭᱟᱜ ᱠᱩᱴᱞᱩ ᱧᱩᱛᱩᱢᱟᱱ ᱪᱮᱫ ᱦᱚᱸ ᱵᱟᱝ ᱛᱟᱦᱮᱸ ᱠᱚᱜ ᱠᱮᱭᱟ᱾ ᱣᱟᱣ᱾ ᱪᱟᱞᱟᱣ ᱱᱟᱭ ᱟᱹᱣᱨᱤ ᱞᱟᱜᱟᱣ ᱛᱮᱜᱮ᱾ ᱢᱟᱥᱮ, ᱠᱚᱴᱷᱤᱱ ᱰᱟᱝᱨᱤ ᱫᱚᱢᱮ ᱠᱚ ᱵᱚᱛᱚᱨᱤᱧ ᱠᱟᱱᱟ ᱛᱚ᱾ ᱣᱟᱣ᱾ ᱰᱟᱝᱨᱤ ᱛᱟᱲᱟᱢ ᱠᱚ ᱟᱠᱚ ᱛᱮᱜᱮ ᱛᱟᱲᱟᱢ ᱠᱚ ᱮᱦᱚᱵ ᱠᱮᱫᱟ ᱠᱚ, ᱟᱞᱮ ᱫᱚ ᱵᱟᱞᱮ ᱞᱟᱜᱟ ᱟᱠᱟᱫ ᱠᱚᱣᱟᱞᱮ᱾ हे भाई, ऐसे कौन दौड़ाता है? ᱦᱮ ᱠᱩᱴᱞᱩ, ᱵᱚᱛᱚᱨ ᱛᱮ ᱡᱟ ᱦᱤᱱᱫᱤᱭ ᱨᱚᱲ ᱠᱮᱫᱟ ᱥᱮ᱾ ᱵᱟᱝ, ᱟᱨ ᱦᱤᱱᱫᱤ ᱛᱤᱱᱟᱹᱜ ᱪᱮᱦᱨᱟᱭ ᱨᱚᱲ ᱠᱮᱫᱟ, ᱞᱟᱹᱭᱫᱟᱹᱧ, ᱮᱛᱚ ᱡᱳᱨᱮ ᱠᱚᱱ ᱫᱚᱣᱲᱟᱛᱟ ᱦᱮ᱾ ᱛᱚ ᱵᱚᱭᱦᱟ, ᱩᱱᱠᱤᱱ ᱫᱚ ᱵᱚᱭᱦᱟ ᱠᱟᱱᱟ ᱠᱤᱱ, ᱩᱱᱤ ᱫᱚ ᱟᱡ ᱫᱤᱫᱤ ᱠᱟᱱᱟᱭ᱾ ᱟᱣ, ᱟᱣ, ᱵᱟᱵᱟ ᱨᱮ, ᱧᱮᱞ ᱠᱤᱱ ᱢᱮ, ᱛᱤᱱᱟᱹᱜ ᱪᱮᱦᱨᱟ ᱠᱤᱱ ᱠᱷᱮᱞᱳᱜ ᱠᱟᱱᱟ ᱠᱤᱱ᱾ ᱮᱭ, ᱪᱚᱞᱚ᱾ ᱛᱤᱱᱟᱹᱜ ᱠᱚ ᱱᱤᱛᱚᱜ ᱛᱤᱱᱟᱹᱜ ᱧᱩᱛᱩᱜᱼᱟ, ᱩᱱᱟᱹᱜ ᱠᱚ ᱟᱹᱛᱤᱧᱟ ᱠᱚ᱾ ᱟᱥᱚᱞᱮ ᱱᱤᱛᱚᱜ ᱫᱚ ᱢᱟᱱᱮ ᱨᱚ ᱠᱚᱦᱚᱸ ᱠᱚ ᱫᱟᱹᱲ ᱠᱟᱱᱟ ᱠᱚ᱾ ᱟᱨ ᱦᱩᱭᱩᱜ ᱠᱟᱱᱟ, ᱦᱮᱸ, ᱱᱤᱛᱚᱜ ᱤᱧ ᱜᱚᱜᱚ ᱫᱚᱭ ᱢᱤᱛᱟᱹᱧ ᱠᱟᱱᱟ, ᱞᱟᱹᱭᱫᱟ, "ᱟᱢ ᱫᱚ ᱛᱟᱲᱟᱛᱟᱲᱤ ᱜᱮ ᱠᱷᱟᱹᱲ ᱠᱚᱢ", ᱚᱱᱠᱟᱧ ᱠᱟᱱᱟ᱾ ᱞᱟᱹᱭᱫᱟ, ᱥᱟᱹᱧᱡᱟᱹ ᱫᱚ ᱡᱩᱫᱤ ᱵᱟᱭ, ᱟᱪᱪᱷᱟ, ᱚᱱᱛᱮ ᱜᱮ ᱰᱟᱝᱨᱤ ᱠᱚ ᱪᱟᱞᱟᱣ ᱠᱟᱱᱟ? ᱞᱟᱹᱭᱫᱟ, "ᱥᱟᱹᱧᱡᱟᱹ ᱵᱟᱭ ᱠᱷᱟᱹᱲ ᱞᱟᱹᱜᱤᱫᱚᱜᱼᱟ, ᱟᱢ ᱫᱚ ᱟᱹᱜᱩ ᱠᱚᱢ", ᱚᱱᱠᱟᱧ ᱠᱟᱱᱟ, ᱜᱚᱜᱚᱭ ᱞᱟᱹᱭ ᱦᱚᱴᱚᱣᱟᱹᱧ ᱠᱟᱱᱟ ᱮᱱᱟᱱᱚᱜ᱾ ᱟᱨ ᱪᱮᱫ ᱤᱧ ᱞᱟᱹᱭ ᱛᱟᱦᱮᱸ ᱠᱟᱱᱟ, ᱦᱮᱸ, ᱟᱨ ᱱᱤᱛᱚᱜ ᱫᱚ ᱥᱤᱥᱤᱨ ᱦᱚᱸ ᱧᱩᱨᱦᱩᱜᱼᱟ ᱛᱚ, ᱟᱫᱚ ᱚᱱᱟ ᱦᱚᱛᱮᱡ ᱛᱮ ᱜᱷᱟᱥ ᱠᱚ ᱢᱟᱱᱮ ᱠᱟᱹᱴᱤᱡ ᱥᱚᱛᱮᱡ ᱥᱚᱛᱮᱡ ᱟᱹᱭᱠᱟᱹᱜᱼᱟ᱾ ᱛᱚ ᱚᱱᱟ ᱦᱚᱛᱮᱡ ᱛᱮᱫᱚ ᱱᱤᱛᱚᱜ ᱫᱚ ᱫᱚᱢᱮ ᱰᱟᱝᱨᱤ ᱠᱚ ᱟᱹᱛᱤᱧᱟ ᱠᱚ᱾ ᱟᱨ ᱱᱩᱠᱩ ᱧᱮᱞ ᱠᱚᱯᱮ, ᱤᱲᱠᱟᱹᱜ ᱠᱚ ᱫᱷᱩᱨᱟᱹᱣ ᱮᱱᱟ ᱠᱚ, ᱦᱟᱱᱠᱤᱱ ᱢᱟᱠᱤᱱ ᱨᱚᱯᱚᱜ ᱠᱟᱱ, ᱵᱟᱵᱟ, ᱵᱤᱥᱟᱞ ᱵᱮᱯᱟᱨ᱾ ᱟᱨ ᱟᱞᱮ, ᱤᱧ ᱨᱮᱱ ᱰᱟᱝᱨᱤ ᱠᱚ ᱦᱟᱱᱠᱤᱱ ᱛᱚᱨᱟ ᱪᱟᱞᱟᱣ ᱮᱱᱟ ᱠᱚ ᱜᱚᱰ, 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 ᱜᱚᱰ᱾ ᱮᱭ! ᱮᱠᱫᱚᱢ ᱵᱤᱥᱟᱞ, ᱮᱠᱫᱚᱢ ᱯᱮ ᱡᱚᱢ ᱵᱤᱭᱮᱱᱟ ᱵᱟᱝ? ᱪᱚ! ᱦᱤ, ᱦᱤ, ᱦᱤ᱾ ᱪᱚᱞᱚ᱾ ᱨᱚᱯᱚᱜ ᱞᱟᱹᱜᱤᱫ ᱫᱚ ᱵᱟᱝ ᱛᱟᱦᱮᱸ ᱞᱟᱜᱟᱣ ᱠᱟᱯᱮᱭᱟ᱾ ᱪᱚ, ᱮᱭ᱾ ᱪᱮᱫ ᱯᱨᱚᱵᱞᱮᱢ ᱛᱟᱢ? ᱵᱟᱵᱟ, ᱪᱮᱫ ᱞᱮᱠᱟ ᱠᱚ ᱤᱲᱠᱟᱹᱜ ᱠᱟᱱᱟ᱾ ᱮᱭ, ᱦᱤ, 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 ᱦᱤ᱾ ᱵᱚᱛᱚᱨ ᱜᱮ ᱱᱩᱠᱩ ᱰᱟᱝᱨᱟ᱾ ᱩᱱᱠᱩ ᱢᱟᱥᱮ ᱪᱮᱫ ᱠᱚ ᱤᱲᱠᱟᱹᱣ ᱮᱱᱟ᱾ ᱤᱜᱩ, ᱮᱴᱟᱜ ᱚᱠᱟᱨᱮ ᱜᱟᱡᱟᱲ ᱨᱮᱠᱚ ᱵᱚᱞᱚᱭᱮᱱ ᱫᱚ ᱛᱚ? ᱡᱚᱛᱚ ᱜᱟᱡᱟᱲ ᱨᱮᱠᱚ ᱵᱚᱞᱚ ᱪᱟᱵᱟᱭᱮᱱᱟ ᱠᱚ᱾ ᱟᱫᱚ ᱚᱱᱠᱟ ᱚᱱᱠᱟᱛᱮ ᱦᱟᱹᱱᱤ ᱯᱩᱪᱠᱩ ᱢᱤᱦᱩ ᱡᱟᱭ ᱫᱟᱹᱲ ᱵᱚᱞᱚᱭᱮᱱᱟ ᱥᱮ ᱵᱟᱵᱟ, ᱦᱚᱯᱚᱱ ᱦᱚᱯᱚᱱ ᱪᱩᱯᱤ ᱛᱟᱭ, ᱚᱱᱟᱜᱮ ᱡᱟ ᱛᱩᱞ ᱠᱟᱛᱮ ᱫᱟᱹᱲ ᱮᱫᱟ ᱮᱠᱫᱚᱢ᱾ ᱫᱚᱢᱮ ᱟᱡ ᱢᱚᱛᱚ ᱫᱚ ᱴᱷᱤᱠ ᱜᱮᱛᱟᱭᱟ᱾ ᱦᱮᱸ, ᱫᱚᱢᱮ ᱴᱮᱢᱯᱟᱨ ᱛᱟᱭ ᱩᱱᱤ ᱦᱚᱯᱚᱱ ᱦᱚᱯᱚᱱ ᱢᱤᱦᱩᱣᱟᱜ ᱮᱠᱫᱚᱢ᱾ ᱩᱱᱤᱭᱟᱜ ᱴᱮᱢᱯᱟᱨ ᱨᱮ ᱵᱟᱢ ᱵᱟᱧᱪᱟᱜᱼᱟ᱾ ᱩᱱᱤ, ᱦᱮᱸ, ᱡᱟᱦᱟᱸ ᱛᱤᱱᱟᱹᱜ ᱜᱮ ᱥᱤᱛᱩᱝ ᱨᱮᱞᱮ, ᱢᱟᱱᱮ, ᱩᱢᱩᱞ ᱨᱮᱞᱮ ᱛᱚᱞ ᱠᱟᱭᱟᱞᱮ, ᱩᱱᱟᱹᱜ ᱜᱮ ᱥᱤᱛᱩᱝ ᱥᱮᱫ ᱜᱮ ᱵᱩᱨᱩᱢᱟ᱾ ᱩᱱᱠᱩ ᱱᱤᱛᱚᱜ ᱪᱮᱫ ᱞᱮᱠᱟ ᱠᱚ ᱥᱩᱫᱷᱟᱹᱜ ᱠᱟᱱᱟ ᱠᱚ, ᱦᱮᱸ? ᱱᱩᱠᱩᱣᱟᱜ ᱫᱩᱞᱟᱹᱲ ᱫᱚᱠᱚ, ᱮᱭ, ᱪᱚ, ᱪᱚᱞᱚ᱾ ᱟᱣ! ᱮᱭ, ᱳᱫᱤᱠᱮ ᱡᱟ᱾ ᱵᱟᱯᱨᱮ᱾ ᱦᱮᱸ, ᱤᱧ ᱥᱟᱺᱡᱟᱹ ᱨᱮᱱ ᱟᱹᱰᱤ ᱵᱚᱫᱢᱟᱥ ᱰᱟᱝᱨᱤ᱾ ᱦᱮᱸ, ᱪᱚᱞᱚ᱾ ᱞᱤᱠᱤᱰ ᱞᱤᱠᱤᱰ ᱱᱟᱱᱟ ᱟᱞᱚᱢ ᱦᱤᱞᱟᱹ᱾ ᱥᱩᱯᱩᱨ ᱰᱟᱸᱜᱟ ᱢᱚᱱᱮ᱾ ᱪᱚᱞᱚ ᱯᱮ᱾ ᱪᱮᱫ ᱠᱚ ᱞᱟᱹᱭᱟ, ᱩᱱᱤ ᱱᱩᱠᱤᱱ ᱨᱮᱱ ᱟᱡ ᱟᱭᱳ ᱫᱚ ᱠᱩᱴᱞᱤ ᱟᱹᱜᱩᱭᱮ ᱠᱟᱱᱟ, ᱩᱱᱤ ᱫᱚ ᱵᱷᱮᱜᱟᱨ ᱟᱠᱟᱱ ᱛᱟᱦᱮᱸ ᱫᱚ᱾ ᱛᱚ ᱱᱩᱠᱤᱱ ᱫᱚ, ᱮᱭ, ᱮᱭ, ᱮ ᱯᱚᱴᱨᱟ, ᱮᱭ, ᱮ ᱯᱚᱴᱨᱟ, ᱚᱸᱰᱮ ᱵᱚᱞᱚᱱ ᱢᱮ, ᱚᱠᱟᱛᱮᱢ ᱪᱟᱞᱟᱣᱱᱟ? ᱧᱮᱞ ᱛᱟᱯᱮ ᱪᱮᱫᱠᱟ ᱠᱤᱱ ᱤᱲᱠᱟᱹᱜ ᱠᱟᱱᱟ ᱯᱮ, ᱩᱱᱠᱤᱱ ᱨᱩᱣᱟᱹᱲ ᱞᱮᱠᱤᱱ ᱜᱮ᱾ ᱛᱮᱦᱮᱧ ᱞᱮᱠᱟ ᱫᱚ ᱛᱮᱦᱮᱧᱟᱜ ᱠᱟᱹᱢᱤ ᱫᱚ ᱰᱟᱱ, ᱡᱚᱛᱚ ᱠᱤᱪᱷᱩ ᱜᱮ ᱦᱩᱭ ᱯᱩᱨᱟᱹᱣ ᱠᱟᱱᱟ᱾ ᱛᱚ ᱱᱤᱛᱚᱜ ᱫᱟᱠᱟ ᱤᱥᱤᱱ ᱨᱮᱱᱟᱜ ᱯᱟᱞᱟ, ᱫᱟᱠᱟ ᱤᱥᱤᱱ ᱠᱟᱛᱮ ᱡᱚᱢ ᱦᱩᱭᱩᱜᱼᱟ ᱟᱨ ᱡᱟᱹᱯᱤᱫ ᱦᱩᱭᱩᱜᱼᱟ᱾ ᱟᱨ ᱥᱟᱨᱟᱫᱤᱱ ᱢᱟ ᱯᱨᱚᱪᱩᱨ ᱠᱷᱟᱴᱟ ᱠᱷᱟᱴᱩᱱᱤ ᱪᱟᱞᱟᱜ ᱠᱟᱱᱟ, ᱟᱨ ᱦᱩᱭᱩᱜ ᱠᱟᱱᱟ ᱟᱹᱭᱩᱵ ᱵᱮᱲᱟ ᱡᱟᱹᱯᱤᱫ ᱛᱟᱲᱟᱛᱟᱲᱤ ᱵᱟᱹᱧ ᱡᱟᱹᱯᱤᱫ ᱜᱚᱫ ᱫᱟᱲᱮᱭᱟᱜ ᱠᱟᱱᱟ᱾ ᱛᱚ ᱡᱟᱠ ᱜᱮ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱴᱟᱴᱟ᱾